ᱦᱮᱞᱳ, ᱢᱟ ᱦᱮᱞᱳ ᱜᱚᱫ ᱢᱮ᱾ ᱱᱚᱣᱟ ᱛᱮ, ᱦᱮᱞᱳ᱾ ᱦᱮᱸ, ᱠᱟᱛᱷᱟᱜ ᱢᱮ᱾ ᱦᱮᱞᱳ᱾ ᱢᱟᱪᱷᱚ ᱢᱟᱨᱠᱮᱴ ᱞᱮ ᱦᱮᱡ ᱟᱠᱟᱱᱟ ᱟᱨ ᱱᱚᱰᱮ ᱵᱤᱞᱟᱹᱛᱤ ᱠᱚᱞᱮ ᱠᱤᱨᱤᱧ ᱛᱚᱨᱟᱭᱮᱜᱼᱟ᱾ ᱢᱟᱪᱷᱚ ᱫᱚ ᱦᱟᱹᱠᱩ ᱫᱚᱞᱮ ᱠᱤᱨᱤᱧ ᱦᱩᱭ ᱠᱮᱫ ᱠᱚᱣᱟ᱾ ᱱᱚᱛᱮ ᱨᱮ ᱡᱟᱦᱟᱸ ᱯᱮ ᱧᱮᱞᱟ, ᱚᱱᱛᱮ ᱨᱮᱫᱚ ᱯᱩᱨᱟᱹ ᱦᱟᱹᱠᱩ ᱜᱮᱠᱚ ᱢᱟᱨᱠᱮᱴ ᱟᱠᱟᱫ ᱠᱚᱣᱟ᱾ ᱡᱟᱹᱯᱤᱫ ᱥᱟᱱᱟᱭᱮ ᱠᱟᱱᱟ ᱩᱱᱤ ᱜᱤᱫᱽᱨᱟᱹ᱾ ᱟᱨ ᱥᱚᱠᱛᱚ ᱥᱤᱛᱩᱝ ᱠᱟᱱᱟ, ᱥᱚᱠᱛᱚ ᱩᱫᱽᱜᱟᱹᱨ ᱜᱮ ᱵᱩᱡᱷᱟᱹᱜ ᱠᱟᱱᱟ᱾ ᱟᱨ ᱠᱤᱨᱤᱧ ᱵᱟᱲᱟ ᱠᱟᱛᱮ ᱱᱟᱦᱟᱜ ᱨᱩᱣᱟᱹᱲᱟᱞᱮ ᱥᱚᱸᱜᱮ ᱜᱮ᱾ ᱟᱨ ᱥᱩᱱᱩᱢ ᱠᱚᱫᱚ ᱠᱤᱨᱤᱧ ᱠᱮᱜᱼᱟ ᱞᱮ, ᱵᱤᱞᱟᱹᱛᱤ ᱦᱚᱸ ᱠᱤᱨᱤᱧ ᱠᱮᱫᱟ ᱞᱮ ᱱᱚᱜᱼᱚᱭ ᱱᱚᱰᱮ᱾ ᱟᱨ ᱦᱟᱹᱠᱩ ᱠᱚᱞᱮ ᱠᱤᱨᱤᱧ ᱠᱮᱫ ᱠᱚᱣᱟ᱾ ᱟᱨ ᱪᱮᱫ ᱠᱚ ᱱᱟᱦᱟᱜ ᱞᱮ ᱠᱤᱨᱤᱧᱮᱜᱼᱟ, ᱫᱮᱠᱷᱟᱣ ᱟᱯᱮᱭᱟᱞᱮ᱾ ᱤᱱᱟᱹᱜ ᱜᱮ ᱯᱟᱞᱮ ᱱᱟᱦᱟᱜ ᱞᱮ ᱠᱤᱨᱤᱧᱟ, ᱨᱩᱣᱟᱹᱲᱟᱞᱮ, ᱥᱤᱛᱩᱝ ᱠᱟᱱᱟ ᱥᱚᱠᱛᱚ ᱟᱨ ᱰᱤᱭᱩᱴᱤ ᱢᱮᱱᱟᱜᱼᱟ᱾ ᱡᱟᱛᱨᱟ ᱦᱩᱭᱩᱜ ᱞᱟᱹᱜᱤᱫ ᱱᱚᱰᱮ, ᱫᱷᱚᱱᱩ ᱡᱟᱛᱨᱟ ᱢᱮᱱᱛᱮ ᱢᱮᱱᱟ ᱠᱚ᱾ ᱟᱨ ᱱᱚᱣᱟ ᱯᱚᱰᱟ, ᱱᱚᱣᱟᱠᱷᱟᱭ ᱵᱷᱮᱴ ᱜᱷᱟᱴ ᱦᱩᱭᱩᱜ ᱞᱟᱹᱜᱤᱫ ᱦᱟᱸᱜ ᱯᱳᱥᱴᱟᱨ ᱠᱚ ᱞᱟᱜᱟᱣ ᱠᱟᱜᱼᱟ᱾ ᱱᱚᱣᱟ ᱠᱚᱨᱮ ᱯᱩᱨᱟᱹ ᱦᱟᱹᱠᱩ ᱜᱮᱠᱚ ᱦᱟᱴ ᱟᱠᱟᱫ ᱠᱚᱣᱟ᱾ ᱟᱨ ᱱᱚᱰᱮ ᱠᱷᱚᱱ ᱠᱟᱹᱡ ᱥᱚᱨᱴ ᱠᱚ ᱤᱫᱤ ᱧᱚᱜ ᱦᱩᱭᱩᱜ ᱠᱟᱱᱟ ᱟᱨ ᱨᱚᱦᱚᱲ ᱢᱟᱹᱨᱤᱪ ᱠᱚ ᱪᱟᱵᱟ ᱧᱚᱜ ᱟᱠᱟᱱᱟ᱾ ᱠᱤᱨᱤᱧ ᱧᱚᱜᱮᱜᱼᱟ ᱞᱮ ᱚᱱᱟ ᱠᱚ᱾ ᱟᱨ ᱱᱚᱣᱟ ᱫᱚᱠᱟᱱ ᱨᱮ ᱟᱫᱟ ᱵᱟᱹᱱᱩᱜᱼᱟ᱾ ᱟᱨ ᱱᱚᱜᱼᱚᱭ ᱱᱚᱝᱠᱟ ᱢᱟᱹᱨᱤᱪ ᱠᱚ ᱵᱟᱹᱧ ᱧᱚᱜ ᱟᱠᱟᱱᱟ, ᱚᱱᱟ ᱥᱚᱢᱚᱥᱥᱟ ᱧᱚᱜ ᱠᱟᱱᱟ᱾ ᱪᱚᱯᱟ ᱪᱚᱯᱟ ᱜᱮ ᱧᱮᱞᱚᱜ ᱠᱟᱱᱟ ᱯᱮᱸᱭᱟᱡᱽ ᱠᱚ᱾ ᱚᱱᱟ 10 ᱴᱟᱠᱟ ᱯᱚᱭᱥᱟ ᱛᱮᱠᱚ ᱵᱮᱱᱟᱣ ᱠᱟᱜᱼᱟ, ᱯᱩᱨᱟᱹ ᱛᱟᱡᱟ ᱧᱮᱞᱚᱜ ᱠᱟᱱᱟ ᱰᱤᱡᱟᱭᱤᱱ ᱜᱮ᱾ ᱫᱚᱦᱤ ᱵᱚᱨᱟ ᱫᱚᱠᱟᱱ᱾ ᱟᱨ ᱡᱚᱢ ᱧᱚᱜᱟᱞᱮ ᱟᱞᱮ ᱦᱚᱸ ᱱᱟᱥᱮᱱᱟᱜ, ᱠᱟᱹᱡ ᱵᱮᱥ ᱵᱩᱡᱷᱟᱹᱜᱼᱟ᱾ ᱱᱚᱣᱟ ᱯᱷᱮᱢᱟᱥ ᱫᱷᱟᱨᱟ ᱫᱚᱠᱟᱱ ᱠᱟᱱᱟ, ᱫᱚᱠᱟᱱ ᱢᱟ ᱵᱟᱝᱟ, ᱴᱷᱮᱞᱟ ᱫᱚᱠᱟᱱ᱾ ᱟᱫᱚ ᱟᱞᱮ ᱦᱚᱸ ᱠᱟᱹᱡ ᱱᱟᱥᱮᱱᱟᱜ ᱡᱚᱢ ᱧᱚᱜᱟᱞᱮ, ᱵᱟᱠᱷᱟᱱ ᱞᱮ ᱤᱫᱤ ᱛᱚᱨᱟᱭᱟ ᱱᱟᱦᱟᱜ᱾ ᱵᱟᱥᱚᱱ ᱟᱠᱟᱫᱼᱟ ᱠᱚ ᱫᱚᱦᱤ ᱵᱚᱨᱟ ᱫᱚᱠᱟᱱ ᱨᱮ, ᱟᱨ ᱟᱞᱮ ᱦᱚᱸ ᱡᱚᱢ ᱧᱚᱜᱮᱜᱼᱟ ᱞᱮ ᱱᱚᱜᱼᱚᱭ ᱛᱚᱨᱟ᱾ ᱟᱨ ᱵᱟᱹᱵᱩᱣᱟᱜ ᱫᱚ ᱱᱚᱜᱼᱚᱭ ᱵᱟᱭ ᱡᱚᱡᱚᱢ ᱠᱟᱱᱟ᱾ ᱮ ᱵᱟᱵᱟ, ᱠᱚᱲᱮ ᱡᱚᱢᱚᱜ᱾ ᱟᱲᱟᱜ ᱠᱟᱫᱟ᱾ ᱮ ᱵᱟᱵᱟ᱾ ᱡᱟᱹᱯᱤᱫ ᱵᱟᱲᱟᱭᱮᱫᱼᱟ᱾ ᱱᱟᱭ, ᱱᱟᱭ, ᱱᱟᱭ᱾ ᱱᱚᱜᱼᱚᱭ ᱱᱚᱣᱟ᱾ ᱮ ᱵᱟᱵᱟ᱾ ᱱᱚᱜᱼᱚᱭ ᱧᱮᱞ ᱢᱮ᱾ ᱢᱟ᱾ ᱱᱮ, ᱱᱮ ᱫᱟᱜ, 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 ᱫᱟᱜ᱾ ᱱᱮ ᱠᱟᱹᱡ᱾ ᱱᱮ᱾ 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 ᱦᱟᱱᱮ ᱫᱟᱜ, ᱫᱟᱜ, ᱫᱟᱜ᱾ ᱱᱮ᱾ ᱯᱩᱨᱟᱹ ᱯᱷᱮᱢᱟᱥ ᱫᱚᱦᱤ ᱠᱟᱱᱟ, ᱫᱚᱦᱤ ᱵᱚᱲᱟ ᱱᱚᱰᱮ ᱫᱚ᱾ ᱫᱚᱦᱤ ᱫᱟᱜ ᱧᱩᱭᱮᱫᱼᱟᱭ ᱵᱟᱹᱵᱩ ᱫᱚ᱾ ᱠᱮᱜᱼᱟᱞᱮ ᱫᱚᱦᱤ ᱵᱚᱲᱟ᱾ ᱟᱨ ᱱᱤᱛᱚᱝ ᱫᱚ ᱨᱩᱣᱟᱹᱲᱟᱞᱮ ᱵᱤᱱᱟᱞᱮ᱾ ᱱᱚᱜᱼᱚᱭ ᱱᱚᱰᱮ ᱞᱮ ᱡᱚᱢ ᱠᱮᱜᱼᱟ᱾ ᱦᱟᱭ, ᱦᱟᱭ ᱢᱮ ᱵᱟ᱾ ᱦᱟᱭ, ᱦᱟᱭ, ᱦᱟᱭ᱾ ᱡᱚᱢ ᱠᱮᱜᱼᱟᱹᱧ ᱫᱚᱦᱤ ᱵᱚᱲᱟ᱾ ᱥᱤᱵᱤᱞ ᱥᱤᱵᱤᱞ᱾ ᱦᱮᱞᱮᱫ ᱦᱮᱞᱮᱫ᱾ ᱱᱮᱜᱼᱮ ᱱᱤᱝᱠᱟᱹ ᱫᱚᱠᱟᱱ ᱟᱠᱟᱫ ᱴᱮᱨᱮ ᱜᱟᱹᱰᱤ ᱛᱮ᱾ ᱟᱨ ᱱᱚᱰᱮ ᱫᱚᱦᱚ ᱠᱟᱜᱼᱟᱭ ᱫᱚᱦᱤ ᱠᱚ ᱟᱨ ᱩᱛᱩ ᱠᱚ᱾ ᱟᱨ ᱚᱱᱟ ᱪᱟᱛᱚᱢ ᱞᱟᱛᱟᱨ ᱨᱮᱜᱮ ᱫᱚᱠᱟᱱᱮᱜᱼᱟᱭ᱾ few moments later. ᱞᱮ ᱥᱮᱴᱮᱨ ᱮᱱᱟ ᱟᱨ ᱵᱟᱹᱵᱩ ᱫᱚ ᱡᱟᱹᱯᱤᱫ ᱟᱠᱟᱫᱼᱟᱭ, ᱡᱟᱹᱯᱤᱫ ᱟᱠᱟᱫᱮᱭᱟᱹᱧ᱾ ᱚᱱᱟ ᱦᱤᱡᱩᱜ ᱦᱤᱡᱩᱜ ᱛᱮᱜᱮ ᱡᱟᱹᱯᱤᱫ ᱠᱮᱜᱼᱟᱭ ᱟᱡ ᱫᱚ᱾ ᱟᱨ ᱱᱚᱰᱮ ᱫᱟᱹᱭ ᱟᱫᱷᱟᱭ ᱯᱷᱨᱟᱭ ᱟᱠᱟᱫ ᱠᱚᱣᱟ ᱦᱟᱹᱠᱩ, ᱟᱫᱚ ᱤᱧ ᱯᱷᱨᱟᱭ ᱪᱟᱵᱟ ᱠᱟᱠᱚ ᱠᱟᱱᱟ᱾ ᱟᱨ ᱵᱟᱹᱵᱩ ᱯᱟᱞᱮᱫ ᱮ ᱵᱮᱨᱮᱫ ᱠᱟᱱᱟ, ᱟᱸᱥ ᱩᱸᱥ ᱟᱸᱡᱚᱢᱚᱜ ᱠᱟᱱᱟ᱾ ᱩᱱᱤ ᱤᱛᱠᱤᱡ ᱵᱟᱲᱟᱜ ᱠᱟᱱᱟᱭ᱾ ᱵᱮᱨᱮᱫ ᱮᱱᱟᱭ ᱱᱤᱛᱚᱝ ᱫᱚ ᱱᱟᱦᱟᱜ ᱪᱮᱫ ᱦᱚᱸ ᱵᱟᱭ ᱪᱤᱠᱟᱹ ᱦᱚᱪᱚᱣᱟᱜᱼᱟ᱾ ᱪᱮᱫ ᱵᱟ? ᱪᱮᱫ? ᱦᱮᱸ? ᱜᱩᱱᱤ ᱯᱩᱥᱤ ᱞᱮᱠᱟᱢ ᱡᱟᱹᱯᱤᱫᱮᱫ ᱫᱚ? ᱪᱮᱫ ᱠᱚ ᱞᱟᱴᱷᱟ ᱟᱠᱟᱱᱟ? ᱟᱢ ᱫᱚ ᱵᱷᱟᱹᱭ ᱜᱟᱹᱰᱤ ᱨᱮᱢ ᱫᱮᱡ ᱞᱮᱱᱠᱷᱟᱱ ᱜᱮᱢ ᱡᱟᱹᱯᱤᱫ ᱫᱚ ᱛᱟᱞᱟᱝ᱾ ᱟᱞᱚᱢ ᱤᱛᱠᱤᱡᱚᱜᱼᱟ᱾ ᱯᱟᱹᱜ ᱧᱚᱜ ᱟᱢᱤᱧ᱾ ᱟᱫᱷᱟ ᱫᱚ ᱦᱩᱭ ᱟᱠᱟᱱᱟ ᱠᱚ, ᱯᱷᱨᱟᱭ ᱦᱩᱭ ᱟᱠᱟᱱᱟ ᱠᱚ, ᱟᱨ ᱵᱟᱨᱭᱟ ᱯᱤᱥ ᱜᱮ ᱵᱟᱹᱠᱤ ᱢᱮᱱᱟᱜᱼᱟ᱾ ᱚᱱᱟ ᱠᱚ ᱛᱚᱨᱟ ᱯᱷᱨᱟᱭ᱾ ᱟᱫᱷᱟ ᱠᱤᱞᱳ ᱜᱮᱞᱮ ᱟᱹᱜᱩ ᱟᱠᱟᱫ ᱠᱚᱣᱟ, ᱟᱨ ᱟᱞᱮ ᱠᱚᱢ ᱜᱮ ᱛᱟᱞᱮ ᱦᱚᱲ, ᱯᱮ ᱦᱚᱲ ᱜᱮ ᱛᱟᱞᱮ᱾ ᱟᱹᱞᱤᱧ ᱵᱟᱨ ᱦᱚᱲ ᱟᱨ ᱵᱷᱟᱹᱜᱤ ᱟᱨ ᱵᱟᱹᱵᱩ᱾ ᱵᱟᱹᱵᱩ ᱢᱟ ᱵᱟᱭ ᱡᱚᱢ ᱠᱚᱣᱟ, ᱚᱱᱟ ᱠᱷᱟᱹᱛᱤᱨ ᱠᱚᱢ ᱜᱮ ᱟᱹᱜᱩ ᱟᱠᱟᱫ ᱠᱚᱣᱟᱞᱮ᱾ ᱪᱮᱫ ᱞᱮᱠᱟ ᱧᱮᱞᱚᱜ ᱠᱟᱱᱟ ᱠᱚ, ᱧᱮᱞ ᱠᱚᱯᱮ᱾ ᱨᱟᱡᱽ ᱨᱚᱡᱽ ᱟᱭᱴᱮᱢ ᱜᱮ᱾ ᱟᱨ ᱫᱷᱤᱱᱟᱹᱝ ᱞᱮ ᱩᱛᱩ ᱠᱚᱣᱟ ᱱᱩᱠᱩ ᱫᱚ᱾ ᱱᱤᱛᱚᱝ ᱢᱤᱫᱴᱟᱝ ᱯᱤᱥ ᱟᱛᱮᱱ ᱡᱚᱢ ᱦᱩᱭᱩᱜᱼᱟ ᱵᱟᱥᱠᱮ ᱫᱟᱠᱟ ᱥᱟᱞᱟᱜ᱾ ᱟᱨ ᱩᱛᱩ ᱟᱠᱟᱫ ᱞᱮ ᱟᱹᱲᱩ ᱠᱚ, ᱚᱱᱟ ᱥᱟᱶ ᱡᱚᱢᱟᱞᱮ᱾ ᱟᱨ ᱫᱷᱤᱱᱟᱹᱝ ᱫᱚ ᱯᱟᱛᱲᱟ ᱨᱮ ᱫᱟᱠᱟᱭᱟᱞᱮ ᱟᱨ ᱱᱟᱦᱟᱜ ᱡᱚᱢ ᱠᱚᱣᱟᱞᱮ ᱦᱟᱹᱠᱩ ᱩᱛᱩ ᱨᱟᱥᱮ ᱧᱚᱜ ᱟᱛᱮᱫ ᱫᱷᱤᱱᱟᱹᱝ ᱫᱚ, ᱵᱤᱞᱟᱹᱛᱤ ᱠᱚ ᱢᱮᱥᱟ ᱧᱚᱜ ᱟᱛᱮᱫ᱾ ᱟᱨ ᱱᱤᱛᱚᱝ ᱫᱚ ᱵᱤᱞᱟᱹᱛᱤ ᱠᱚᱫᱚ ᱵᱟᱞᱮ ᱢᱮᱥᱟ ᱟᱠᱚᱣᱟ᱾ ᱟᱨ ᱦᱚᱯᱚᱱ ᱛᱤᱧ ᱫᱚ ᱵᱮᱨᱮᱫ ᱮᱱᱟᱭ, ᱯᱩᱥᱤ ᱞᱮᱠᱟ ᱡᱟᱹᱯᱤᱫ ᱠᱮᱜᱼᱟᱭ ᱵᱟᱹᱪᱩᱜᱼᱟ᱾ ᱟᱨ ᱫᱟᱹᱭ ᱫᱚ ᱰᱤᱭᱩᱴᱤ ᱪᱟᱞᱟᱣᱮᱱᱟᱭ ᱟᱨ ᱚᱱᱛᱮ ᱠᱷᱚᱱ ᱜᱮ ᱱᱟᱦᱟᱜ ᱵᱷᱟᱹᱬᱡᱤ ᱛᱟᱠᱚ ᱮᱠᱡᱟᱢ ᱪᱟᱹᱞᱩ ᱟᱠᱟᱱᱟ ᱥᱮ, ᱟᱫᱚ 12:30 ᱨᱮᱠᱚ ᱚᱵᱷᱚᱨᱚᱜ ᱛᱟᱠᱚᱣᱟ, ᱟᱫᱚ ᱟᱹᱜᱩᱭᱮᱭᱟᱭ ᱱᱟᱦᱟᱜ᱾ ᱟᱨ ᱫᱟᱠᱟ ᱱᱟᱦᱟᱜ ᱞᱮ ᱡᱚᱢᱟ᱾ ᱤᱱᱟᱹᱜ ᱛᱮ ᱱᱩᱠᱩ ᱯᱷᱨᱟᱭ ᱦᱚᱸ ᱦᱩᱭᱩᱜᱼᱟ ᱠᱚ᱾ ᱟᱨ ᱠᱤᱱ ᱦᱤᱡᱩᱜᱼᱟ ᱠᱤᱱ ᱟᱨ ᱫᱟᱠᱟ ᱡᱚᱢᱟᱞᱮ ᱟᱨ ᱫᱚᱲᱦᱟ ᱱᱟᱦᱟᱜ ᱰᱤᱭᱩᱴᱤ ᱪᱟᱞᱟᱜᱼᱟᱭ᱾ ᱚᱸᱰᱮ ᱰᱤᱭᱩᱴᱤ ᱢᱟᱹᱡᱷᱤ ᱠᱷᱚᱱ ᱜᱮ ᱱᱟᱦᱟᱜ ᱵᱷᱟᱹᱬᱡᱤ ᱟᱹᱜᱩ ᱦᱚᱸ ᱪᱟᱞᱟᱜᱼᱟᱭ᱾ 12ᱴᱟ ᱠᱷᱚᱱ ᱛᱟᱭ ᱢᱮᱱᱟᱜᱼᱟ ᱰᱤᱭᱩᱴᱤ ᱛᱮᱦᱮᱧ ᱫᱚ᱾ 12ᱴᱟ ᱠᱷᱚᱱ ᱫᱷᱤᱱᱟᱹᱝ 6ᱴᱟ ᱫᱷᱟᱹᱵᱤᱡ᱾ ᱟᱨ ᱚᱱᱟ ᱵᱷᱟᱹᱬᱡᱤ ᱟᱹᱜᱩ ᱚᱴᱚ ᱡᱚᱦᱚᱜ ᱜᱮ ᱱᱟᱦᱟᱜ, ᱩᱱ ᱡᱚᱦᱚᱜ ᱜᱮ ᱱᱟᱦᱟᱜ ᱞᱟᱯᱮᱫ ᱛᱚᱨᱟᱭᱟ ᱫᱟᱠᱟ ᱦᱚᱨᱚᱵᱚᱨᱚ᱾ ᱟᱨ ᱵᱟᱹᱵᱩ ᱫᱚ ᱡᱟᱯᱟᱜ ᱮᱱᱟᱭ ᱱᱤᱛᱚᱝ ᱫᱚ᱾ ᱦᱮᱸ ᱪᱮ ᱵᱟ, ᱟᱠᱟᱭᱱᱟᱢ ᱪᱮ? ᱛᱟᱦᱞᱮ ᱵᱟᱫᱲᱟ ᱜᱤᱫᱽᱨᱟᱹ ᱠᱟᱱ ᱛᱮᱢ᱾ ᱦᱮᱸ ᱵᱟ? ᱢᱟᱪᱷᱚᱢ ᱡᱚᱢ ᱠᱚᱣᱟ ᱪᱮ ᱱᱩᱠᱩ ᱯᱟᱯᱟᱜ, ᱯᱟᱜ, ᱯᱟᱜ ᱡᱚᱢ, ᱯᱟᱜ᱾ ᱦᱟᱹᱠᱩ ᱵᱟᱭ ᱡᱚᱡᱚᱢᱟ ᱢᱚᱴᱷᱮ, ᱡᱤᱞ ᱠᱷᱟᱱᱮ ᱡᱚᱡᱚᱢᱟ, ᱚᱱᱟ ᱦᱚᱸ ᱵᱚᱭᱞᱟᱨ᱾ ᱞᱟᱡᱟᱜ ᱠᱟᱱᱟᱭ᱾ ᱞᱟᱡᱟᱜ ᱠᱟᱱᱟᱭ᱾ ᱦᱟᱭ ᱜᱚᱫ ᱢᱮ ᱵᱟ᱾ ᱦᱟᱭ ᱢᱮ᱾ ᱚ, ᱟᱡ ᱫᱚ ᱟᱸᱜᱚᱜ ᱠᱟᱱᱟᱭ᱾ ᱦᱟᱭ᱾ ᱦᱟᱭ᱾ ᱥᱟᱱᱟᱭ ᱠᱟᱱᱟ, ᱢᱟ ᱵᱟ ᱦᱟᱭ ᱢᱮ᱾ ᱢᱟ, ᱛᱤ ᱨᱟᱠᱟᱵ ᱜᱚᱫ ᱢᱮ᱾ ᱦᱟᱭ᱾ ᱦᱟᱭ ᱜᱟᱛᱮ ᱠᱚ, ᱤᱧ ᱞᱮᱠᱟᱱ ᱦᱚᱯᱚᱱ ᱦᱚᱯᱚᱱ ᱜᱤᱫᱟᱹᱨ ᱦᱚᱯᱚᱱ ᱠᱚ ᱡᱚᱛᱚ ᱠᱚ ᱟᱹᱞᱤᱧᱟᱜ ᱵᱷᱤᱰᱤᱭᱳ ᱧᱮᱞ ᱯᱮ᱾ ᱤᱧ ᱜᱮ ᱞᱤᱴᱤᱞ ᱥᱴᱟᱨ ᱤᱭᱩᱴᱩᱵᱟᱨ᱾ ᱢᱮᱱ ᱢᱮ᱾ ᱢᱟ᱾ ᱵᱟᱹᱵᱩ ᱦᱚᱸ ᱦᱟᱭ ᱵᱟᱭ ᱠᱚᱭ ᱪᱮᱫ ᱠᱮᱜᱼᱟ᱾ ᱱᱩᱭ ᱦᱚᱸ ᱱᱟᱜ ᱯᱷᱤᱭᱩᱪᱟᱨ ᱨᱮ ᱤᱭᱩᱴᱩᱵᱟᱨᱤᱧ ᱵᱮᱱᱟᱣᱮᱭᱟ, ᱦᱳᱭ ᱪᱮ ᱵᱟᱝ? ᱚᱞᱚᱜ ᱚᱞᱚᱜ ᱥᱟᱶᱛᱮ, ᱚᱞᱚᱜ ᱛᱩᱞᱩᱡ ᱦᱚᱸ ᱤᱭᱩᱴᱩᱵᱽ ᱵᱮᱱᱟᱣ ᱢᱟ ᱜᱟᱱᱚᱜ ᱠᱟᱱ ᱜᱮᱭᱟ᱾ ᱟᱨ ᱚᱞᱚᱜ ᱟᱭ, ᱤᱭᱩᱴᱩᱵᱽ ᱦᱚᱸᱭ ᱠᱚᱨᱟᱣᱟ ᱱᱟᱦᱟᱜ᱾ ᱟᱨ ᱟᱡ ᱵᱟᱵᱟ ᱦᱟᱜ ᱪᱮᱱᱮᱞ ᱦᱚᱸ ᱢᱮᱱᱟᱜᱼᱟ, ᱚᱠᱚᱭ ᱠᱚ ᱵᱟᱯᱮ ᱵᱟᱲᱟᱭᱟ, ᱞᱟᱹᱭ ᱟᱯᱮ ᱠᱟᱹᱱᱟᱹᱧ᱾ ᱢᱮᱱᱟᱠᱚ ᱥᱟᱱᱛᱟᱲᱟᱜ ᱵᱤᱥᱣᱟᱥ, ᱡᱟᱶᱟᱭᱟᱜ ᱧᱩᱛᱩᱢ ᱵᱟᱠᱚ ᱢᱮᱱᱟ᱾ ᱮᱱᱛᱮ ᱨᱮᱦᱚᱸ ᱤᱧ ᱫᱩᱧ ᱢᱮᱱᱮᱫᱼᱟ, ᱢᱮᱱ ᱫᱚᱠᱚ ᱢᱮᱱᱟ, ᱢᱟᱱᱮ ᱱᱚᱝᱠᱟ ᱯᱩᱨᱟᱹ ᱡᱚᱨᱩᱨᱤ ᱠᱚᱜᱼᱟᱢ ᱟᱨ ᱚᱸᱰᱮ ᱵᱟᱢ ᱢᱮᱱᱟ, ᱠᱩᱞᱤ ᱢᱮᱭᱟ ᱠᱚ, ᱮᱱᱠᱷᱟᱱ ᱚᱠᱚᱭᱟᱜ ᱢᱩᱨᱠᱷᱟᱢᱤ ᱚᱱᱟ ᱫᱚ᱾ ᱢᱮᱱ ᱫᱚᱠᱚ ᱢᱮᱱᱟ, ᱟᱫᱚ ᱛᱷᱩ ᱧᱚᱜᱟᱹᱧ ᱦᱟᱸᱜ᱾ ᱥᱚᱛᱭᱚ ᱱᱟᱨᱟᱭᱚᱱ ᱢᱩᱨᱢᱩ ᱮᱱᱴᱟᱨᱴᱮᱱᱢᱮᱱᱴ, ᱚᱱᱟᱨᱮ ᱧᱮᱞ ᱯᱮ ᱱᱟᱦᱟᱜ, ᱟᱡᱟᱜ ᱪᱮᱱᱮᱞ ᱦᱚᱸ ᱢᱮᱱᱟᱜᱼᱟ, ᱟᱨ ᱵᱟᱹᱵᱩ ᱟᱡ ᱵᱟᱵᱟ ᱦᱟᱜ ᱦᱚᱸ᱾ ᱟᱨ ᱴᱷᱤᱠ ᱜᱮᱭᱟ, ᱟᱡᱟᱜ ᱪᱮᱱᱮᱞ ᱦᱚᱸ ᱠᱟᱹᱡ ᱯᱷᱚᱞᱳ ᱧᱚᱜ ᱯᱮ, ᱟᱨ ᱚᱠᱚᱭ ᱠᱚ ᱱᱟᱣᱟ ᱜᱮᱭᱟ ᱯᱮ, ᱥᱟᱵᱥᱠᱨᱟᱭᱤᱵ ᱧᱚᱜ ᱠᱟᱜ ᱯᱮ ᱛᱟᱭ ᱪᱮᱱᱮᱞ ᱠᱚ᱾ ᱟᱨ ᱵᱟᱹᱵᱩᱣᱟᱜ ᱪᱮᱱᱮᱞ ᱫᱚ ᱟᱹᱣᱨᱤ ᱜᱮ, ᱟᱡ ᱦᱚᱸ ᱱᱟᱜ ᱠᱷᱩᱞᱟᱹᱣ ᱟᱭᱟᱞᱮ, ᱦᱳᱭ᱾ ᱦᱳᱭ ᱵᱟ? ᱟᱫᱚ ᱦᱟᱸᱜ ᱵᱟᱭ ᱧᱚᱜ ᱠᱟᱱ, ᱵᱟᱭ ᱧᱚᱜ ᱧᱟᱢᱟ᱾ ᱫᱚᱦᱤ ᱵᱚᱨᱟ ᱡᱚᱢ ᱛᱮ ᱯᱩᱨᱟᱹ ᱴᱟᱭᱤᱴ ᱮ ᱵᱤᱭᱮ ᱠᱟᱱᱟ᱾ ᱟᱨᱦᱚᱸ ᱡᱟᱹᱯᱤᱫ ᱥᱟᱱᱟᱧ ᱠᱟᱱᱟ, ᱪᱮᱫ ᱞᱮᱠᱟᱭ ᱪᱟᱦᱟᱵᱮᱜᱼᱟ᱾ ᱴᱷᱤᱠ ᱜᱮᱭᱟ, ᱛᱚᱵᱮ ᱦᱟᱯᱮ ᱯᱷᱨᱟᱭ ᱦᱩᱭ ᱞᱮᱠᱚ ᱜᱮᱞᱤᱧ, ᱵᱟᱠᱷᱟᱱ ᱞᱤᱧ ᱨᱚᱜᱚ ᱠᱚᱣᱟ ᱱᱟᱦᱟᱜ᱾ ᱦᱳᱭ, ᱦᱳᱭ, ᱢᱮᱛᱟᱜ ᱠᱟᱱᱟ, ᱦᱳᱭ᱾ ᱵᱟᱠᱚ ᱤᱥᱤᱱᱚᱜ ᱠᱟᱱᱟ ᱞᱚᱜᱚᱱ ᱦᱚᱸ᱾ ᱫᱟᱠᱟ ᱨᱮᱸᱜᱮᱡ ᱤᱧ ᱠᱟᱱᱟ ᱥᱚᱠᱛᱚ᱾ ᱟᱨ ᱢᱤᱫᱴᱟᱝ ᱩᱛᱩ ᱟᱠᱟᱫ ᱞᱮ ᱴᱮᱥᱴᱤ ᱴᱮᱥᱴᱤᱭᱟᱜ, ᱫᱮᱠᱷᱟᱣ ᱟᱯᱮ ᱠᱟᱹᱱᱟᱹᱧ᱾ ᱟᱢᱲᱟ ᱟᱨ ᱨᱚᱦᱚᱲ ᱦᱟᱹᱠᱩ᱾ ᱚᱲᱟᱜ ᱠᱷᱚᱱ ᱟᱢᱲᱟ ᱞᱮ ᱟᱹᱜᱩ ᱛᱚᱨᱟ ᱞᱮᱫᱼᱟ ᱛᱟᱦᱮᱱᱚᱜ᱾ ᱥᱚᱨᱦᱟᱭ ᱵᱟᱥᱠᱮ ᱞᱮ ᱦᱮᱡ ᱟᱠᱟᱱᱟ ᱥᱮ, ᱚᱱᱟ ᱟᱢᱲᱟ ᱢᱮᱱᱟᱜ ᱜᱮᱭᱟ, ᱫᱚᱦᱚ ᱟᱠᱟᱫ ᱞᱮ᱾ ᱟᱨ ᱛᱮᱦᱮᱧ ᱫᱚ ᱨᱚᱦᱚᱲ ᱦᱟᱹᱠᱩ ᱥᱟᱶ ᱟᱢᱲᱟ ᱩᱛᱩ ᱟᱠᱟᱫ ᱞᱮ᱾ ᱪᱮᱫ ᱞᱮᱠᱟ ᱧᱮᱞᱚᱜ ᱠᱟᱱᱟ, ᱧᱮᱞ ᱧᱚᱜ ᱯᱮ᱾ ᱱᱚᱜᱼᱚᱭ ᱛᱟᱞᱮ ᱴᱟᱹᱝᱠᱩ ᱠᱚᱦᱚᱸ ᱟᱨ ᱨᱚᱦᱚᱲ ᱦᱟᱹᱠᱩ ᱟᱨ ᱟᱢᱲᱟ᱾ ᱱᱚᱣᱟ ᱫᱚ ᱟᱹᱞᱩ ᱢᱮᱱᱟᱜᱼᱟ, ᱢᱚᱴᱚᱨ ᱢᱮᱱᱟᱜᱼᱟ, ᱵᱟᱦᱟ ᱠᱚᱵᱤ ᱢᱮᱱᱟᱜᱼᱟ ᱟᱨ ᱵᱮᱸᱜᱟᱲ᱾ ᱟᱨ ᱠᱤᱱᱛᱩ ᱱᱚᱣᱟ ᱜᱮ ᱴᱮᱥᱴᱤ ᱫᱚ ᱧᱮᱞᱚᱜ ᱠᱟᱱᱟ, ᱟᱢᱲᱟ ᱟᱨ ᱨᱚᱦᱚᱲ ᱦᱟᱹᱠᱩ᱾ ᱛᱚ ᱤᱧ ᱠᱟᱹᱡ ᱡᱚᱢ ᱧᱚᱜ ᱠᱚᱣᱟᱹᱧ, ᱠᱤᱱᱛᱩ ᱟᱢᱲᱟ ᱡᱚᱢ ᱞᱮᱠᱷᱟᱱ ᱤᱧᱟᱹᱜ ᱞᱟᱡ ᱥᱟᱰᱮᱭᱟ ᱜᱚᱰᱚ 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 ᱜᱚᱰᱚ᱾ ᱮᱱ ᱨᱮᱦᱚᱸ ᱡᱚᱢ ᱧᱚᱜ ᱠᱚᱜᱮᱭᱟᱹᱧ, ᱵᱟᱹᱧ ᱠᱚᱱᱴᱨᱳᱞ ᱫᱟᱲᱮᱭᱟᱜ ᱠᱟᱱᱟ, ᱢᱚᱪᱟ ᱪᱚᱠᱚᱡ ᱩᱛᱟᱹᱨᱚᱜ ᱠᱟᱱᱟ᱾ ᱟᱫᱚ ᱡᱚᱢ ᱧᱚᱜ ᱦᱩᱭᱩᱜᱼᱟ ᱟᱢᱲᱟ ᱩᱛᱩ ᱦᱚᱸ᱾ ᱟᱨ ᱦᱟᱹᱠᱩ ᱢᱤᱫ ᱯᱤᱥ ᱡᱚᱢ ᱦᱩᱭᱩᱜᱼᱟ᱾ ᱛᱟᱨᱯᱚᱨᱮ ᱱᱩᱠᱩ ᱫᱚ ᱫᱚᱦᱚ ᱠᱟᱠᱚᱣᱟᱹᱧ᱾ ᱟᱨ ᱫᱟᱠᱟ ᱞᱩ ᱟᱠᱟᱫ ᱟᱹᱧ, ᱱᱚᱜᱼᱚᱭ ᱢᱟᱹᱰᱤ ᱫᱟᱠᱟ ᱜᱮ᱾ ᱟᱢᱲᱟ ᱩᱛᱩ᱾ ᱚᱠᱚᱭ ᱠᱚᱯᱮ ᱡᱚᱢ ᱟᱠᱟᱫᱼᱟ ᱟᱢᱲᱟ ᱩᱛᱩ ᱟᱨ ᱨᱚᱦᱚᱲ ᱦᱟᱹᱠᱩ, ᱴᱷᱤᱠᱟᱹ ᱟᱠᱟᱫ ᱜᱮᱭᱟ ᱯᱮ ᱱᱚᱣᱟ ᱨᱮᱭᱟᱜ ᱴᱮᱥᱴ ᱪᱮᱫ ᱞᱮᱠᱟ ᱵᱩᱡᱷᱟᱹᱜᱼᱟ᱾ ᱟᱨ ᱴᱷᱤᱠᱟᱹ ᱫᱟᱲᱮᱭᱟᱜ ᱠᱟᱱ ᱜᱮᱭᱟ ᱯᱮ ᱚᱠᱟ ᱟᱭᱴᱮᱢ ᱛᱮ ᱱᱟᱦᱟᱜ ᱤᱧ ᱡᱚᱢ ᱞᱟᱹᱜᱤᱫ ᱛᱮᱦᱮᱧ ᱫᱚ᱾ ᱴᱷᱤᱠ ᱜᱮᱭᱟ, ᱟᱨ ᱡᱚᱢ ᱦᱩᱭ ᱞᱮᱜᱮ ᱞᱤᱧ ᱟᱨ ᱱᱟᱦᱟᱜ ᱨᱚᱯᱚᱲᱟᱵᱚ᱾ ᱟᱨ ᱥᱤᱨᱤᱭᱟᱞ ᱧᱮᱞ ᱧᱮᱞ ᱛᱮᱞᱤᱧ ᱡᱚᱢᱟ, ᱵᱟᱝᱠᱷᱟᱱ ᱵᱟᱭ ᱩᱫᱩᱜ ᱛᱟᱹᱞᱤᱧᱟ᱾ ᱟᱨ ᱵᱷᱟᱲᱚ ᱠᱟᱜᱼᱟ ᱞᱤᱧ ᱟᱨ ᱱᱚᱛᱮ ᱡᱚᱢᱟᱞᱤᱧ᱾ ᱢᱚᱴᱚᱨ ᱪᱟᱹᱞᱩ ᱟᱠᱟᱱᱟ, ᱦᱟᱸᱰᱮ ᱯᱟᱲ ᱨᱮ ᱫᱟᱜ ᱞᱮ ᱫᱩᱞᱮᱫ ᱠᱷᱟᱹᱛᱤᱨ, ᱟᱨ ᱱᱩᱭ ᱫᱚ ᱱᱚᱰᱮ ᱠᱷᱚᱱ ᱱᱟᱥᱮ ᱱᱟᱥᱮ ᱫᱟᱜ ᱚᱰᱚᱠᱚᱜ ᱠᱟᱱ ᱫᱚ, ᱚᱱᱟᱭ ᱥᱚᱨᱯᱚᱫᱮᱜᱼᱟ᱾ ᱚᱦ, ᱚᱦ, ᱠᱚᱴᱮᱡᱮᱜ ᱟᱢ᱾ ᱟᱭᱰᱮᱱᱴᱤᱴᱤ ᱠᱟᱨᱰ ᱮ ᱜᱚᱜ ᱟᱠᱟᱫᱼᱟ ᱵᱷᱟᱹᱬᱡᱤᱭᱟᱜ᱾ ᱱᱚᱣᱟ ᱵᱟᱝ ᱜᱚᱜ ᱞᱮᱠᱷᱟᱱ ᱨᱟᱜᱮᱜᱼᱟ, ᱠᱚᱭᱮ ᱠᱟᱱ ᱠᱷᱟᱱ ᱜᱚᱜ ᱟᱠᱟᱫᱼᱟᱭ ᱮᱱᱟᱝ ᱠᱷᱚᱱ᱾ ᱟᱨ ᱚᱱᱟ ᱛᱮᱜᱮ ᱱᱚᱝᱠᱟ, ᱢᱟᱥᱮ ᱵᱟ ᱠᱟᱛᱷᱟᱜ ᱢᱮ, ᱯᱷᱳᱱ ᱢᱮ, ᱯᱷᱳᱱ ᱢᱮ᱾ ᱦᱮᱞᱳ, ᱢᱟ ᱦᱮᱞᱳ ᱜᱚᱫ ᱢᱮ᱾ ᱱᱚᱣᱟ ᱛᱮ, ᱦᱮᱞᱳ᱾ ᱦᱮᱸ, ᱠᱟᱛᱷᱟᱜ ᱢᱮ᱾ ᱦᱮᱞᱳ᱾ ᱠᱟᱛᱷᱟᱜ ᱠᱟᱱ ᱛᱟᱦᱮᱱᱟ ᱮᱱᱟᱝ ᱫᱚ, ᱟᱨ ᱱᱤᱛᱚᱝ ᱫᱚ ᱚᱱᱟ ᱫᱟᱜ ᱨᱮ ᱠᱷᱮᱞ ᱠᱟᱱᱟᱭ ᱥᱮ᱾ ᱴᱷᱤᱠ ᱜᱮᱭᱟ ᱛᱚᱵᱮ, ᱟᱨ ᱛᱮᱦᱮᱧᱟᱜ ᱵᱞᱚᱜ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱨᱮ ᱞᱟᱹᱭ ᱯᱮ᱾ ᱡᱩᱫᱤ ᱯᱮ ᱠᱩᱥᱤᱭᱟᱫᱟ, ᱞᱟᱭᱤᱠ ᱠᱟᱜ ᱯᱮ᱾ ᱟᱨ ᱚᱠᱚᱭ ᱠᱚ ᱪᱮᱱᱮᱞ ᱨᱮᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱧᱚᱜ ᱠᱟᱜ ᱯᱮ᱾ ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜᱼᱟ ᱞᱮ᱾ ᱡᱚᱦᱟᱨ ᱜᱮ, ᱡᱚᱦᱟᱨ ᱜᱮ, ᱟᱨ ᱵᱟᱭ ᱵᱟᱭ, ᱟᱨ ᱵᱷᱟᱹᱬᱡᱤ ᱯᱟᱥᱴᱟ ᱥᱮᱫ ᱠᱷᱚᱱ ᱦᱚᱸ ᱡᱚᱦᱟᱨ᱾ ᱡᱚᱦᱟᱨ ᱜᱮ᱾ ᱵᱟᱭ ᱵᱟᱭ᱾ ᱵᱟᱭ ᱵᱟᱭ᱾ ᱢᱟ ᱛᱚᱵᱮ ᱴᱟᱴᱟ᱾